ᱛᱮ ᱢᱚᱡᱽ ᱛᱮ ᱯᱟᱲᱦᱟᱜ ᱯᱮ᱾ ᱟᱯᱮ ᱜᱨᱟᱢᱟᱨ ᱵᱟᱯᱮ ᱯᱟᱲᱦᱟᱣ ᱠᱟᱜᱼᱟ, ᱛᱮᱦᱮᱧ ᱟᱯᱮ ᱥᱟᱱᱛᱟᱲᱤ ᱵᱷᱟᱥᱟ ᱨᱮᱱᱟᱜ ᱠᱩᱪ ᱟᱯᱮ ᱪᱮᱫ ᱠᱚ ᱵᱟᱯᱮ ᱢᱮᱱ ᱦᱚᱪᱚ ᱫᱟᱲᱮᱭᱟᱜ ᱠᱟᱱᱟ᱾ ᱞᱤᱯᱤ ᱵᱤᱨᱳᱫᱷ ᱠᱟᱨᱱᱮ ᱣᱟᱞᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱮᱢᱯᱤ ᱮᱢᱮᱞᱮ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱮᱢᱯᱤ ᱮᱢᱮᱞᱮ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱮᱢᱯᱤ ᱮᱢᱮᱞᱮ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱤᱥᱟᱭ ᱢᱤᱥᱚᱱᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱤᱥᱟᱭ ᱢᱤᱥᱚᱱᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱮᱨᱤ ᱢᱩᱨᱢᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱮᱨᱤ ᱢᱩᱨᱢᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱤᱥᱟᱭ ᱢᱤᱥᱚᱱᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱤᱥᱟᱭ ᱢᱤᱥᱚᱱᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱤᱥᱟᱭ ᱢᱤᱥᱚᱱᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱮᱦᱮᱧᱟᱜ ᱪᱮᱫ ᱠᱟᱨᱡᱚᱠᱨᱚᱢ ᱱᱚᱰᱮ ᱛᱟᱦᱮᱸ ᱠᱟᱱ ᱛᱟᱯᱮᱭᱟ? ᱤᱧᱟᱹᱜ ᱵᱤᱥᱮᱥᱚᱨ ᱢᱟᱨᱟᱱᱰᱤ, ᱤᱧ ᱱᱚᱣᱟ ᱥᱟᱱᱛᱟᱞᱤ ᱚᱞᱪᱤᱠᱤ ᱞᱤᱯᱤ ᱵᱤᱨᱳᱫᱷᱤ ᱠᱚ ᱛᱮᱦᱮᱧ ᱱᱚᱰᱮ ᱵᱚᱱ ᱡᱮᱨᱮᱫ ᱠᱮᱫ ᱠᱚ, ᱱᱚᱣᱟ ᱵᱟᱵᱚᱫ ᱛᱮ ᱤᱧ ᱱᱚᱣᱟ ᱢᱤᱫ ᱵᱟᱨ ᱠᱟᱛᱷᱟᱧ ᱞᱟᱹᱭᱫᱟ᱾ ᱱᱩᱠᱩ ᱵᱤᱨᱳᱫᱷᱤ ᱫᱚ ᱱᱩᱠᱩ ᱤᱥᱟᱹᱭ ᱢᱤᱥᱚᱱᱟᱨᱤ, ᱱᱩᱠᱩ ᱫᱩᱢᱠᱟ ᱨᱮ, ᱟᱨ ᱱᱚᱣᱟ ᱥᱟᱱᱛᱟᱞᱤ ᱵᱷᱟᱥᱟ ᱫᱚ ᱵᱤᱥᱥᱚ ᱨᱮ ᱯᱟᱥᱱᱟᱣ ᱠᱟᱱᱟ᱾ ᱟᱵᱚ ᱱᱚᱣᱟ ᱫᱷᱟᱹᱨᱛᱤ ᱨᱮ ᱟᱹᱫᱤᱵᱟᱹᱥᱤᱭᱟᱜ ᱱᱚᱣᱟ ᱚᱞ ᱪᱤᱠᱤ ᱞᱤᱯᱤ ᱛᱮ ᱯᱟᱲᱦᱟᱜ ᱨᱮᱭᱟᱜ ᱫᱷᱟᱹᱨᱛᱤ ᱨᱮ ᱟᱵᱚᱣᱟᱜ ᱦᱚᱠ ᱢᱮᱱᱟᱜᱼᱟ᱾ ᱟᱨ ᱚᱱᱟ ᱞᱮᱠᱟᱛᱮ ᱟᱵᱚᱣᱟᱜ ᱱᱚᱣᱟ 22 ᱰᱤᱥᱮᱢᱵᱚᱨ 2003 ᱨᱮ ᱟᱵᱚᱣᱟᱜ ᱱᱚᱣᱟ ᱥᱟᱞᱠᱷᱟᱱ ᱢᱩᱨᱢᱩᱣᱟᱜ ᱠᱩᱴᱱᱤᱛᱤ ᱨᱟᱡᱽᱱᱤᱛᱤ ᱟᱹᱭᱩᱨ ᱛᱮ ᱟᱵᱚᱣᱟᱜ ᱱᱚᱣᱟ ᱚᱞ ᱪᱤᱠᱤ ᱯᱟᱹᱨᱥᱤ ᱥᱟᱶᱛᱮ ᱱᱚᱣᱟ ᱥᱟᱱᱛᱟᱞᱤ ᱵᱷᱟᱥᱟ ᱟᱴᱷᱢᱤ ᱚᱱᱩᱥᱩᱪᱤ ᱨᱮ ᱥᱟᱢᱤᱞ ᱮᱱᱟ᱾ ᱟᱨ ᱱᱚᱣᱟ ᱟᱵᱚᱣᱟᱜ ᱱᱚᱣᱟ ᱫᱤᱥᱚᱢ ᱨᱮ, ᱱᱚᱣᱟ ᱫᱚ ᱟᱵᱚᱣᱟᱜ ᱵᱷᱟᱨᱚᱛ ᱫᱤᱥᱚᱢ ᱨᱮᱭᱟᱜ ᱵᱷᱟᱥᱟ ᱦᱩᱭᱱᱟ, ᱟᱵᱚᱣᱟᱜ ᱱᱚᱣᱟ ᱢᱟᱱᱮ ᱪᱷᱮᱛᱨᱤᱭᱚ ᱵᱷᱟᱥᱟ ᱫᱚ ᱵᱟᱝ ᱠᱟᱱᱟ᱾ ᱟᱨ ᱱᱚᱣᱟ ᱞᱮᱠᱟᱛᱮ ᱟᱵᱚᱣᱟᱜ ᱚᱫᱷᱤᱠᱟᱨ ᱱᱚᱰᱮ ᱡᱷᱟᱲᱠᱷᱚᱸᱰ ᱨᱮ ᱟᱵᱚᱣᱟᱜ ᱥᱟᱱᱛᱟᱞᱤ ᱯᱨᱚᱛᱷᱚᱢ ᱨᱟᱡᱽ ᱵᱷᱟᱥᱟ ᱨᱮᱭᱟᱜ ᱚᱫᱷᱤᱠᱟᱨᱮ ᱧᱟᱢᱟ᱾ ᱟᱨ ᱛᱮᱦᱮᱧ ᱦᱟᱹᱵᱤᱡ ᱛᱮ ᱚᱱᱟ ᱚᱫᱷᱤᱠᱟᱨ ᱵᱟᱵᱚᱱ ᱧᱟᱢ ᱟᱠᱟᱫᱟ᱾ ᱚᱱᱟ ᱤᱭᱟᱹᱛᱮ ᱟᱨ ᱱᱩᱠᱩ ᱠᱚ ᱵᱤᱨᱳᱫᱷ ᱮᱫᱟ, ᱱᱚᱣᱟ ᱵᱤᱨᱳᱫᱷ, ᱱᱚᱣᱟ ᱤᱭᱟᱹ ᱛᱮᱵᱚᱱ ᱡᱮᱨᱮᱫ ᱠᱚᱣᱟ ᱟᱨ ᱱᱩᱠᱩ ᱵᱚᱱ ᱡᱮᱨᱮᱫ ᱠᱚᱜᱮᱭᱟ᱾ ᱟᱨ ᱱᱚᱣᱟ ᱟᱵᱚᱨᱮᱱ ᱯᱟᱹᱨᱥᱤ ᱥᱤᱧ ᱪᱟᱸᱫᱳ, ᱢᱟᱱᱮ ᱨᱚᱜᱷᱩᱱᱟᱛᱷ ᱢᱩᱨᱢᱩ ᱱᱚᱣᱟ ᱚᱞ ᱪᱤᱠᱤ ᱵᱮᱱᱟᱣ ᱞᱮᱫᱼᱟ, ᱱᱚᱣᱟ 1925 ᱨᱮᱜᱮ ᱵᱮᱱᱟᱣ ᱥᱟᱹᱛ ᱠᱮᱫᱟ᱾ ᱟᱨ ᱱᱚᱣᱟ ᱚᱞ ᱪᱤᱠᱤ ᱛᱮ ᱟᱵᱚᱣᱟᱜ ᱟᱲᱟᱝ ᱯᱩᱥᱴᱟᱹᱣ ᱛᱮ ᱨᱟᱠᱟᱵᱚᱜ ᱠᱟᱱᱟ᱾ ᱟᱨ ᱱᱚᱣᱟ ᱡᱟᱦᱟᱸᱭ ᱠᱚ ᱵᱤᱨᱳᱫᱷ ᱮᱫᱟ, ᱱᱚᱣᱟ ᱫᱮᱵᱽᱱᱟᱜᱚᱨᱤ ᱛᱮ, ᱱᱚᱣᱟ ᱫᱮᱵᱽᱱᱟᱜᱚᱨᱤ ᱟᱲᱟᱝ ᱫᱚ ᱫᱮᱵᱽᱱᱟᱜᱚᱨᱤ ᱛᱮ ᱵᱟᱭ ᱨᱟᱠᱟᱵ ᱫᱟᱲᱮᱭᱟᱜᱼᱟ᱾ ᱱᱚᱣᱟ ᱫᱚ ᱪᱟᱞᱟᱜ ᱮᱢ ᱚᱞ ᱠᱷᱟᱱ, ᱪᱟᱞᱟᱜ ᱮᱢ ᱚᱞ ᱠᱷᱟᱱ ᱟᱵᱚᱣᱟᱜ ᱫᱚ ᱮᱴᱟᱜ ᱦᱚᱲ ᱠᱚ ᱯᱟᱲᱦᱟᱣ ᱠᱷᱟᱱ ᱚᱱᱟ ᱫᱚᱠᱚ ᱚᱞᱟ, ᱚᱱᱟ ᱫᱚᱠᱚ ᱧᱩᱛᱩᱢᱟ ᱪᱟᱞᱟᱠ᱾ ᱱᱚᱣᱟ ᱪᱟᱞᱟᱠ, ᱱᱚᱣᱟ ᱟᱵᱚᱣᱟᱜ ᱡᱟᱦᱟᱸ ᱟᱲᱟᱝ ᱛᱟᱵᱚᱱ, ᱱᱚᱣᱟ ᱟᱲᱟᱝ ᱮ ᱵᱮᱨᱵᱟᱫᱮᱫ ᱛᱟᱵᱚᱱᱟ᱾ ᱱᱚᱣᱟ ᱛᱮᱫᱚ ᱟᱵᱚᱣᱟᱜ ᱚᱞ ᱪᱤᱠᱤ ᱫᱮᱵᱽᱱᱟᱜᱚᱨᱤ ᱛᱮ ᱯᱟᱲᱦᱟᱜ ᱫᱚ ᱥᱟᱱᱛᱟᱲᱤ ᱛᱮᱫᱚ ᱵᱟᱭ ᱜᱟᱱᱚᱜᱼᱟ᱾ ᱚᱱᱟᱛᱮ ᱟᱵᱚᱣᱟᱜ ᱫᱚ ᱜᱚᱴᱟ ᱵᱷᱟᱨᱚᱛ ᱟᱨ ᱱᱚᱣᱟ ᱠᱷᱚᱡ ᱵᱟᱦᱨᱮ ᱫᱤᱥᱚᱢ, ᱟᱢᱮᱨᱤᱠᱟ, ᱟᱯᱷᱨᱤᱠᱟ ᱠᱚᱨᱮ ᱦᱚᱸ ᱟᱵᱚᱨᱮᱱ ᱥᱟᱱᱛᱟᱲᱤ ᱨᱚᱨᱚᱲ ᱠᱚ ᱢᱮᱱᱟᱜ ᱠᱚᱣᱟ᱾ ᱥᱟᱱᱟᱢ ᱦᱚᱲ ᱱᱩᱠᱩ ᱚᱞ ᱪᱤᱠᱤ ᱠᱚ ᱥᱤᱠᱟᱹᱨ ᱠᱮᱫᱟ᱾ ᱚᱱᱟ ᱤᱭᱟᱹᱛᱮ ᱱᱚᱣᱟ ᱟᱵᱚᱣᱟᱜ ᱫᱚ ᱟᱹᱰᱤ ᱢᱟᱨᱟᱝ, ᱟᱹᱰᱤ ᱢᱟᱨᱟᱝ ᱱᱚᱣᱟ ᱨᱮ ᱟᱵᱚᱣᱟᱜ ᱡᱳᱜᱽᱫᱟᱱ ᱠᱟᱱ ᱛᱟᱵᱚᱱᱟ᱾ ᱱᱚᱣᱟ ᱵᱷᱟᱥᱟ ᱠᱚ ᱵᱟᱧᱪᱟᱣ ᱞᱟᱹᱜᱤᱫ ᱟᱵᱚᱨᱮᱱ ᱟᱹᱭᱩᱨᱤᱭᱟᱹ ᱢᱟᱱ ᱥᱟᱞᱠᱷᱟᱱ ᱢᱩᱨᱢᱩ ᱟᱹᱭᱩᱨ ᱛᱮ ᱱᱚᱣᱟ ᱥᱮᱸᱜᱮᱞ ᱚᱵᱷᱤᱭᱟᱱ ᱥᱮᱱ ᱠᱷᱚᱱ ᱱᱚᱣᱟ ᱵᱚᱱ ᱡᱮᱨᱮᱫ ᱠᱮᱫᱟ᱾ ᱱᱚᱜᱼᱚᱭ ᱱᱚᱣᱟ ᱠᱚᱜᱮ ᱟᱹᱰᱤ ᱢᱟᱨᱟᱝ ᱟᱵᱚᱣᱟᱜ ᱠᱟᱹᱢᱤ ᱛᱟᱵᱚᱱ᱾ ᱟᱨᱦᱚᱸ ᱱᱚᱣᱟ ᱡᱮᱨᱮᱫ ᱛᱮᱜᱮ ᱵᱚᱱ ᱛᱟᱦᱮᱱᱟ᱾ ᱩᱱᱠᱩ ᱛᱤᱱ ᱦᱟᱹᱵᱤᱡ ᱵᱟᱠᱚ ᱦᱮᱸ ᱥᱤᱠᱟᱹᱨᱟ, ᱩᱱ ᱦᱟᱹᱵᱤᱡ ᱵᱚᱱ ᱡᱮᱨᱮᱫ ᱠᱚᱜᱮᱭᱟ᱾ ᱛᱮᱦᱮᱧ ᱱᱚᱰᱮ ᱯᱷᱟᱛᱮᱯᱩᱨ ᱪᱚᱠ ᱨᱮ ᱛᱮᱦᱮᱧ ᱱᱚᱰᱮ ᱵᱤᱥᱮᱥ ᱱᱚᱣᱟ ᱪᱮᱫ ᱥᱟᱸᱫᱮᱥ ᱠᱟᱱ ᱛᱟᱯᱮᱭᱟ ᱟᱨ ᱪᱮᱫ ᱠᱟᱨᱭᱟᱠᱨᱚᱢ ᱛᱮ ᱛᱮᱦᱮᱧ ᱱᱚᱰᱮ ᱦᱩᱭᱮᱱ ᱛᱟᱯᱮᱭᱟ? ᱦᱮᱸ, ᱢᱟ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱨᱮᱥ ᱥᱚᱨᱮᱱ ᱟᱨ ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱮᱞᱟ ᱚᱫᱷᱭᱚᱠᱥ ᱠᱟᱹᱱᱟᱹᱧ᱾ ᱟᱨ ᱛᱤᱦᱤᱧ ᱱᱚᱰᱮ ᱡᱟᱦᱟᱸ ᱠᱤᱪᱷᱩ ᱫᱤᱱ ᱞᱟᱦᱟ ᱤᱥᱟᱭ ᱢᱤᱥᱚᱱᱟᱨᱤ ᱵᱟᱞᱟ ᱡᱟᱦᱟᱸ ᱥᱟᱱᱛᱟᱞᱤ ᱵᱷᱟᱥᱟ ᱞᱤᱯᱤ ᱨᱮᱭᱟᱜ ᱚᱞᱪᱤᱠᱤ ᱞᱤᱯᱤ ᱠᱚ ᱵᱤᱨᱳᱫᱷ ᱠᱟᱫᱟ, ᱩᱱᱠᱩ ᱵᱤᱨᱳᱫᱷ ᱨᱮ ᱱᱚᱰᱮ ᱟᱞᱮ ᱯᱨᱚᱫᱚᱨᱥᱚᱱ, ᱵᱤᱨᱳᱫᱷ ᱯᱨᱚᱫᱚᱨᱥᱚᱱ ᱟᱨ ᱯᱩᱛᱞᱟ ᱫᱚᱦᱚᱱ ᱠᱟᱨᱭᱚᱠᱨᱚᱢ ᱞᱮ ᱫᱚᱦᱚ ᱞᱮᱫᱟ᱾ ᱱᱚᱣᱟ ᱥᱟᱶ ᱥᱟᱶᱛᱮ ᱡᱟᱦᱟᱸ ᱱᱚᱰᱮ JMM ᱨᱮᱱ ᱛᱤᱱᱟᱹᱜ ᱵᱤᱫᱷᱟᱭᱚᱠ, MP ᱢᱮᱱᱟᱜ ᱠᱚᱣᱟ, ᱩᱱᱠᱩ ᱱᱤᱛ ᱦᱟᱹᱵᱤᱡ ᱛᱮ ᱱᱚᱣᱟ ᱠᱟᱛᱷᱟ ᱵᱟᱠᱚ ᱨᱚᱲ ᱨᱟᱠᱟᱵ ᱫᱟ ᱵᱤᱫᱷᱟᱱ ᱥᱚᱵᱷᱟ ᱥᱚᱛᱨᱚ ᱨᱮ ᱥᱮ ᱥᱚᱝᱥᱚᱫ ᱨᱮ᱾ ᱩᱱᱠᱩ ᱦᱚᱸᱞᱮ ᱚᱸᱰᱮ ᱯᱩᱛᱞᱟ ᱫᱚᱦᱚᱱ ᱠᱮᱫ ᱛᱟᱠᱚᱣᱟ᱾ ᱟᱨ ᱥᱟᱶᱛᱮ ᱢᱟᱹᱡᱷᱤ ᱯᱟᱨᱜᱟᱱᱟ ᱵᱮᱵᱚᱥᱛᱷᱟ, ᱱᱩᱠᱩ ᱦᱚᱸ ᱛᱷᱤᱨ ᱜᱮ ᱢᱮᱱᱟᱜ ᱠᱚᱣᱟ᱾ ᱚᱱᱟ ᱥᱟᱶᱛᱮ ᱱᱩᱠᱩ ᱦᱚᱸᱞᱮ ᱡᱮᱨᱮᱫ ᱠᱮᱫ ᱠᱚᱣᱟ᱾ ᱟᱨ ᱛᱤᱱᱟᱹᱜ ᱢᱤᱥᱚᱱᱟᱨᱤ ᱯᱨᱚᱯᱷᱮᱥᱚᱨ ᱢᱮᱱᱟᱜ ᱠᱚᱣᱟ ᱥᱟᱱᱛᱟᱲ ᱯᱟᱨᱜᱟᱱᱟ ᱨᱮᱱ, ᱩᱱᱠᱩ ᱦᱚᱸᱞᱮ ᱡᱮᱨᱮᱫ ᱠᱮᱫ ᱠᱚᱣᱟ᱾ ᱟᱨ ᱥᱟᱶᱛᱮ ᱡᱟᱦᱟᱸ ᱫᱚ ᱫᱤᱥᱚᱢ ᱢᱟᱹᱡᱷᱤ ᱛᱷᱟᱱ ᱥᱟᱱᱛᱟᱲ ᱯᱟᱨᱜᱟᱱᱟ ᱯᱨᱚᱢᱚᱱᱰᱚᱞ ᱨᱮᱱ, ᱩᱱᱠᱩ ᱦᱚᱸ ᱛᱷᱤᱨ ᱜᱮ ᱢᱮᱱᱟᱜ ᱠᱚᱣᱟ, ᱩᱱᱠᱩᱣᱟᱜ ᱯᱩᱛᱞᱟ ᱦᱚᱸᱞᱮ ᱡᱮᱨᱮᱫ ᱠᱮᱫᱟ᱾ ᱛᱮᱦᱮᱧ ᱱᱚᱰᱮ ᱯᱷᱟᱛᱮᱯᱩᱨ ᱪᱚᱠ ᱨᱮ ᱛᱮᱦᱮᱧ ᱱᱚᱰᱮ ᱪᱮᱫ ᱠᱟᱨᱭᱚᱠᱨᱚᱢ ᱛᱟᱦᱮᱸ ᱠᱟᱱ ᱛᱟᱯᱮᱭᱟ? ᱥᱟᱱᱟᱢ ᱠᱚ ᱡᱚᱦᱟᱨ᱾ ᱡᱚᱛᱚ ᱠᱷᱚᱱ ᱞᱟᱦᱟᱨᱮ ᱱᱤᱭᱟᱹ ᱡᱟᱢᱛᱟᱲᱟ ᱡᱮᱞᱟ ᱨᱮᱭᱟᱜ ᱯᱷᱟᱛᱮᱯᱩᱨ ᱯᱨᱚᱠᱷᱚᱸᱰ ᱨᱮᱭᱟᱜ ᱱᱚᱜᱼᱚᱭ ᱪᱚᱠ ᱪᱚᱨᱟᱦᱟ ᱨᱮ ᱛᱮᱦᱮᱧ ᱯᱩᱛᱞᱟ ᱫᱟᱦᱟᱱ ᱦᱩᱭᱱᱟ᱾ ᱚᱱᱟ ᱞᱟᱦᱟᱨᱮ ᱤᱧᱟᱹᱜ ᱧᱩᱛᱩᱢ ᱥᱚᱧᱡᱤᱛ ᱥᱚᱨᱮᱱ ᱟᱨ ᱤᱧ ᱫᱚ ᱫᱮᱣᱜᱷᱚᱨ, ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱨᱮᱭᱟᱜ ᱫᱮᱣᱜᱷᱚᱨ ᱠᱚᱞᱮᱡᱽ ᱫᱮᱣᱜᱷᱚᱨ ᱠᱷᱚᱱ ᱤᱧ ᱮᱢ ᱮ ᱟᱠᱟᱫᱼᱟ᱾ ᱟᱨ ᱛᱮᱦᱮᱧ ᱯᱩᱛᱞᱟ ᱞᱮ ᱫᱟᱦᱟᱱ ᱠᱮᱫᱟ ᱚᱱᱟ ᱤᱭᱟᱹᱛᱮ ᱡᱮ ᱠᱩᱪ ᱫᱤᱱ ᱞᱟᱦᱟ ᱱᱩᱠᱩ ᱤᱥᱟᱹᱭ ᱢᱤᱥᱚᱱᱟᱨᱤ ᱟᱨ ᱟᱵᱚ ᱜᱮᱨ ᱥᱟᱱᱛᱟᱲ ᱥᱮ ᱰᱩᱯᱞᱤᱠᱮᱴ ᱥᱟᱱᱛᱟᱲ ᱵᱟᱞᱟ ᱛᱮᱦᱮᱧ ᱚᱞᱪᱤᱠᱤ ᱵᱤᱨᱳᱫᱷ, ᱚᱞᱪᱤᱠᱤ ᱵᱷᱟᱥᱟ ᱠᱚ ᱵᱤᱨᱳᱫᱷ ᱠᱟᱫᱟ, ᱚᱞᱪᱤᱠᱤ ᱞᱤᱯᱤ ᱠᱚ ᱵᱤᱨᱳᱫᱷ ᱠᱟᱫᱟ᱾ ᱚᱱᱟ ᱵᱟᱠᱷᱨᱟ ᱛᱮ ᱛᱮᱦᱮᱧ ᱩᱱᱠᱩᱣᱟᱜ ᱯᱩᱛᱞᱟᱹ ᱞᱮ ᱡᱮᱨᱮᱫ ᱠᱮᱫ ᱛᱟᱠᱚᱣᱟ ᱟᱨ ᱩᱱᱠᱩ ᱞᱮ ᱨᱟᱯᱟᱜ ᱨᱚᱝᱜᱚᱭᱮᱫ ᱠᱚᱣᱟ, ᱛᱟᱠᱤ ᱱᱩᱠᱩ ᱱᱤᱛᱚᱜ ᱚᱱᱟ ᱨᱮᱱᱟᱜ ᱫᱚᱵᱲᱟ ᱵᱟᱠᱚ ᱨᱚᱲ ᱢᱟ ᱥᱮ ᱵᱟᱠᱚ ᱦᱟᱞᱞᱟᱭ ᱢᱟ ᱥᱮ ᱚᱱᱟ ᱨᱮᱱᱟᱜ ᱵᱟᱠᱚ ᱵᱤᱨᱳᱫᱷ ᱢᱟ᱾ ᱪᱮᱫᱟᱜ ᱡᱮ ᱱᱩᱠᱩ ᱛᱮᱦᱮᱧ ᱫᱷᱟᱹᱵᱤᱡ ᱛᱮ ᱟᱠᱚ ᱫᱚ ᱵᱟᱨ ᱯᱮ ᱥᱮᱫ ᱠᱷᱚᱱ ᱞᱟᱵᱷ ᱡᱚᱢ ᱥᱟᱱᱟᱭᱮᱫ ᱠᱚᱣᱟ, ᱚᱱᱟ ᱤᱭᱟᱹᱛᱮ ᱛᱮᱦᱮᱧ ᱫᱚ ᱟᱠᱚ ᱞᱟᱡ ᱦᱟᱹᱥᱩᱭᱮᱫ ᱠᱚᱣᱟ, ᱵᱚᱦᱚᱜ ᱦᱟᱹᱥᱩᱭᱮᱫ ᱠᱚᱣᱟ᱾ ᱛᱮᱦᱮᱧ ᱥᱟᱱᱛᱟᱲ ᱛᱮ ᱯᱩᱛᱷᱤ ᱠᱚ ᱪᱷᱟᱯᱟᱜ ᱠᱟᱱᱟ, ᱞᱮᱴᱟᱨ ᱠᱚ ᱦᱤᱡᱩᱜ ᱠᱟᱱᱟ ᱯᱟᱲᱦᱟᱜ ᱞᱟᱹᱜᱤᱫ ᱛᱮ, ᱚᱱᱟ ᱧᱮᱞ ᱛᱮ ᱛᱮᱦᱮᱧ ᱫᱚ ᱚᱱᱟ ᱟᱠᱚ ᱵᱚᱦᱚᱜ ᱦᱟᱹᱥᱩᱭᱮᱫ ᱠᱚᱛᱮ ᱛᱮᱦᱮᱧ ᱚᱞᱪᱤᱠᱤ ᱠᱚ ᱦᱤᱨᱠᱟᱹᱜ ᱠᱟᱱᱟ ᱥᱮ ᱵᱤᱨᱳᱫᱷᱮᱫ ᱠᱟᱱᱟ᱾ ᱟᱨ ᱛᱮᱦᱮᱧ ᱩᱱᱠᱩ ᱱᱤᱭᱟᱹ ᱢᱟᱫᱽᱫᱷᱚᱢ ᱛᱮ ᱤᱧ ᱠᱚᱧ ᱵᱟᱰᱟᱭ ᱦᱚᱪᱚᱭᱮᱫ ᱠᱚᱣᱟ ᱡᱮ ᱛᱮᱦᱮᱧ ᱡᱟᱵᱠᱤ ᱟᱯᱮ ᱵᱟᱯᱮ ᱵᱟᱲᱟᱭ ᱠᱷᱟᱡ ᱱᱤᱭᱟᱹ ᱨᱮᱱᱟᱜ ᱟᱯᱮ ᱨᱚᱲ ᱟᱞᱚᱯᱮ ᱨᱚᱲᱟ᱾ ᱪᱮᱫᱟᱜ ᱡᱮ ᱟᱯᱮ ᱯᱮ ᱨᱚᱲ ᱮᱫᱟ ᱚᱞᱪᱤᱠᱤ ᱞᱤᱯᱤ ᱫᱚ ᱥᱩᱫᱷ ᱵᱟᱝ ᱚᱞᱚᱜ ᱠᱟᱱᱟ, ᱫᱮᱵᱽᱱᱟᱜᱚᱨᱤ ᱞᱤᱯᱤ ᱛᱮᱜᱮ ᱥᱩᱫᱷ ᱚᱞᱚᱜ ᱠᱟᱱᱟ, ᱢᱮᱱᱠᱷᱟᱱ ᱟᱯᱮ ᱜᱟᱞᱟᱛ ᱯᱮ ᱨᱚᱲᱮᱫ ᱠᱟᱱᱟ᱾ ᱟᱯᱮ ᱥᱟᱱᱛᱟᱲ ᱛᱮ ᱢᱚᱡᱽ ᱛᱮ ᱯᱟᱲᱦᱟᱜ ᱯᱮ, ᱟᱯᱮ ᱜᱨᱟᱢᱟᱨ ᱵᱟᱯᱮ ᱯᱟᱲᱦᱟᱣ ᱠᱟᱜ ᱛᱮ ᱟᱯᱮ ᱥᱟᱱᱛᱟᱲᱤ ᱵᱷᱟᱥᱟ ᱨᱮᱱᱟᱜ ᱠᱩᱪ ᱟᱯᱮ ᱪᱮᱫ ᱠᱚ ᱵᱟᱯᱮ ᱢᱮᱱ ᱦᱚᱪᱚ ᱫᱟᱲᱮᱭᱟᱜ ᱠᱟᱱᱟ᱾ ᱪᱮᱫᱟᱜ ᱡᱮ ᱛᱮᱦᱮᱧ ᱟᱯᱮ ᱢᱮᱱᱫᱟ ᱩᱲᱤᱥᱥᱟ ᱨᱮ ᱟᱞᱟᱜᱽ ᱠᱚ ᱨᱚᱲ ᱮᱫᱟ, ᱡᱷᱟᱲᱠᱷᱚᱸᱰ ᱟᱞᱟᱜᱽ ᱠᱚ ᱨᱚᱲ ᱮᱫᱟ, ᱚᱱᱟ ᱫᱚ ᱟᱯᱮ ᱜᱟᱞᱟᱛ ᱯᱮ ᱨᱚᱲᱮᱫ ᱠᱟᱱᱟ᱾ ᱟᱯᱮ ᱥᱟᱱᱛᱟᱲᱤ ᱥᱟᱶᱦᱮᱫ ᱵᱟᱯᱮ ᱯᱟᱲᱦᱟᱣ ᱠᱟᱫᱟ, ᱜᱨᱟᱢᱟᱨ ᱵᱟᱯᱮ ᱯᱟᱲᱦᱟᱣ ᱠᱟᱫᱟ, ᱚᱱᱟᱛᱮ ᱟᱯᱮ ᱚᱱᱠᱟ ᱯᱮ ᱨᱚᱲᱮᱫ ᱠᱟᱱᱟ᱾ ᱛᱮᱦᱮᱧ ᱟᱯᱮ ᱤᱧ ᱵᱟᱲᱟᱭ ᱦᱚᱪᱚᱭᱮᱫ ᱯᱮᱭᱟ ᱡᱮ ᱛᱮᱦᱮᱧ ᱥᱟᱱᱛᱟᱲ ᱛᱮ ᱯᱩᱨᱟᱹ ᱵᱷᱟᱨᱚᱛ ᱨᱮ ᱡᱟᱦᱟᱸ ᱞᱮᱠᱟᱛᱮᱢ ᱚᱞ, ᱡᱟᱦᱟᱸ ᱞᱮᱠᱟᱢ ᱨᱚᱲ, ᱛᱮᱦᱮᱧ ᱜᱚᱴᱟ ᱢᱤᱫ ᱜᱮᱠᱚ ᱨᱚᱲᱟ ᱥᱮ ᱢᱤᱫ ᱜᱮ ᱚᱞᱚᱜᱼᱟ᱾ ᱛᱮᱦᱮᱧ ᱫᱮᱵᱽᱱᱟᱜᱚᱨᱤ ᱫᱚ ᱡᱷᱟᱲᱠᱷᱚᱸᱰ ᱟᱞᱟᱜᱽ ᱚᱞᱚᱜᱼᱟ, ᱡᱷᱟᱲᱠᱷᱚᱸᱰ ᱨᱮ ᱵᱟᱨ ᱯᱮ ᱨᱚᱠᱚᱢ ᱠᱚ ᱚᱞ ᱮᱫᱟ, ᱵᱟᱝᱜᱟᱞ ᱨᱮ ᱵᱟᱠᱚ ᱚᱞ ᱮᱫᱟ, ᱩᱲᱤᱥᱥᱟ ᱨᱮ ᱵᱟᱠᱚ ᱚᱞ ᱮᱫᱟ, ᱟᱥᱟᱢ ᱨᱮ ᱵᱟᱠᱚ ᱚᱞ ᱮᱫᱟ, ᱵᱤᱦᱟᱨ ᱨᱮ ᱵᱟᱠᱚ ᱚᱞ ᱮᱫᱟ, ᱟᱥᱟᱢ ᱵᱟᱠᱚ ᱫᱮᱡᱟ, ᱱᱮᱯᱟᱞ, ᱵᱷᱩᱴᱟᱱ, ᱵᱟᱝᱞᱟᱫᱮᱥ ᱠᱚᱨᱮ ᱵᱟᱠᱚ ᱫᱮᱡᱟ, ᱚᱠᱟ ᱡᱟᱭᱜᱟ ᱨᱮᱜᱮ ᱵᱟᱠᱚ ᱫᱮᱡᱟ᱾ ᱢᱮᱱᱠᱷᱟᱱ ᱚᱞ ᱪᱤᱠᱤ ᱫᱚ ᱯᱩᱨᱟᱹ ᱫᱷᱟᱹᱨᱛᱤ ᱨᱮ ᱜᱚᱴᱟ ᱠᱚ ᱚᱞ ᱫᱟᱲᱮᱭᱟᱜᱼᱟ, ᱯᱟᱲᱦᱟᱣ ᱫᱟᱲᱮᱭᱟᱜᱼᱟ ᱠᱚ ᱟᱨ ᱢᱤᱫ ᱜᱮ ᱚᱞᱚᱜᱼᱟ᱾ ᱢᱮᱱᱠᱷᱟᱱ ᱫᱮᱵᱽᱱᱟᱜᱚᱨᱤ ᱞᱤᱯᱤ ᱫᱚ ᱦᱩᱭ ᱜᱮ ᱵᱟᱝ ᱦᱩᱭᱩᱜᱼᱟ ᱟᱨ ᱚᱱᱠᱟ ᱢᱚᱡᱽ ᱛᱮ ᱵᱟᱠᱚ ᱯᱟᱲᱦᱟᱣ ᱫᱟᱲᱮᱭᱟᱜᱼᱟ᱾ ᱚᱱᱟᱛᱮ ᱟᱯᱮ ᱢᱚᱡᱽ ᱛᱮ ᱟᱯᱮ ᱥᱟᱱᱛᱟᱞᱤ ᱯᱟᱲᱦᱟᱣ ᱞᱮᱯᱮ, ᱛᱚᱵᱮ ᱟᱱᱟᱯᱮ ᱢᱚᱡᱽ ᱛᱮᱯᱮ ᱨᱚᱲ ᱫᱟᱲᱮᱭᱟᱜᱼᱟ᱾ ᱟᱨ ᱠᱷᱟᱡ ᱵᱟᱯᱮ ᱢᱮᱱ ᱫᱟᱲᱮᱭᱟᱜᱼᱟ ᱪᱮᱫᱟᱜ ᱡᱮ ᱱᱚᱝᱠᱟ ᱱᱚᱝᱠᱟ ᱦᱟᱱᱠᱟ ᱚᱱᱠᱟ, ᱢᱮᱱᱠᱷᱟᱱ ᱟᱯᱮ ᱪᱮᱫ ᱜᱮ ᱵᱟᱯᱮ ᱵᱟᱲᱟᱭᱟ ᱟᱨ ᱟᱹᱲᱤ ᱛᱮᱜᱮ ᱟᱯᱮ ᱨᱚᱲᱮᱫ ᱠᱟᱱᱟ᱾ ᱚᱱᱟᱛᱮ ᱱᱤᱭᱟᱹ ᱢᱟᱲᱟᱝ ᱛᱮᱜᱮ ᱟᱯᱮ ᱞᱮ ᱥᱩᱫᱷᱟᱹᱨᱮᱫ ᱯᱮᱭᱟ, ᱟᱯᱮ ᱥᱩᱫᱷᱟᱹᱨᱚᱜ ᱯᱮ, ᱵᱟᱠᱷᱟᱡ ᱟᱯᱮ ᱞᱮ ᱥᱩᱫᱷᱟᱹᱨ ᱯᱮᱭᱟ ᱟᱞᱮ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾ ᱛᱮᱦᱮᱧ ᱱᱚᱰᱮ ᱯᱷᱟᱛᱮᱯᱩᱨ ᱪᱚᱠ ᱨᱮ ᱛᱮᱦᱮᱧ ᱪᱮᱫ ᱱᱚᱣᱟ ᱯᱩᱛᱞᱟ ᱫᱟᱦᱚᱱ ᱨᱮᱭᱟᱜ ᱢᱚᱠᱥᱚᱫ ᱛᱟᱦᱮᱸ ᱠᱟᱱ ᱛᱟᱯᱮᱭᱟ? ᱱᱚᱣᱟ ᱫᱚ ᱱᱩᱠᱩ ᱫᱩᱢᱠᱟᱹ ᱡᱮᱞᱟ ᱨᱮ ᱛᱤᱱᱟᱹᱜ ᱵᱟᱝ ᱢᱮᱱᱟᱜ ᱠᱚᱣᱟ ᱩᱱᱠᱩ ᱜᱤᱨᱡᱟᱹ, ᱚᱠᱟ ᱫᱚ ᱮᱱᱛᱮᱫ ᱩᱱᱠᱩ ᱢᱤᱥᱚᱱᱟᱨᱤ ᱵᱟᱞᱟ ᱥᱟᱹᱨᱤ ᱥᱮ ᱱᱟᱥᱮ ᱠᱚ ᱯᱟᱲᱦᱟᱜ ᱠᱟᱱᱟ, ᱠᱚᱞᱮᱡᱚᱜ ᱠᱟᱱᱟ ᱠᱚ ᱫᱮᱵᱽᱱᱟᱜᱚᱨᱤ ᱟᱨ ᱨᱳᱢᱟᱱ ᱛᱮ᱾ ᱢᱮᱱᱠᱷᱟᱱ ᱱᱚᱣᱟ ᱟᱵᱚᱣᱟᱜ ᱚᱞ ᱪᱤᱠᱤ ᱚᱠᱟ ᱫᱚ ᱟᱴᱷᱣᱤ ᱚᱱᱩᱥᱩᱪᱤ ᱨᱮ ᱯᱟᱥ ᱟᱠᱟᱱᱟ 22 ᱰᱤᱥᱮᱢᱵᱚᱨ 2003 ᱨᱮ, ᱱᱚᱣᱟ ᱜᱚᱴᱟ ᱫᱤᱥᱚᱢ ᱨᱮ ᱱᱚᱣᱟ ᱠᱟᱛᱷᱟ, ᱱᱚᱣᱟ ᱚᱞ ᱪᱤᱠᱤ ᱠᱚ ᱠᱩᱥᱤᱭᱟᱜ ᱠᱟᱱᱟ᱾ ᱟᱨ ᱩᱱᱠᱩ ᱫᱚ ᱪᱮᱫ ᱦᱚᱸ ᱱᱚᱣᱟ ᱨᱮᱱᱟᱜ ᱩᱨᱩᱢ ᱢᱩᱲ ᱵᱟᱠᱚ ᱵᱟᱲᱟᱭ ᱛᱮ ᱦᱟᱱᱟ ᱱᱚᱣᱟ ᱠᱚ ᱧᱩᱢ ᱮᱫᱟ, ᱜᱷᱟᱱᱮ ᱨᱳᱢᱟᱱ ᱵᱷᱟᱜᱮᱭᱟ, ᱜᱷᱟᱱᱮ ᱫᱮᱵᱽᱱᱟᱜᱚᱨᱤ ᱜᱮ ᱵᱷᱟᱜᱮᱭᱟ, ᱢᱮᱱᱠᱷᱟᱱ ᱚᱱᱟ ᱫᱷᱮᱡ ᱜᱮ ᱵᱟᱹᱱᱩᱜ ᱛᱟᱠᱚᱣᱟ᱾ ᱱᱩᱠᱩ ᱫᱚ ᱵᱚᱞᱮ ᱪᱮᱫ ᱜᱮ ᱵᱟᱹᱱᱩᱜ ᱛᱟᱠᱚᱣᱟ, ᱠᱷᱟᱹᱞᱤ ᱦᱤᱥᱠᱟᱹ ᱟᱨ ᱱᱚᱣᱟ ᱨᱮ ᱵᱟᱹᱲᱤᱡ ᱵᱮᱠᱟᱨ ᱢᱮᱱᱟᱜ ᱛᱟᱠᱚᱣᱟ᱾ ᱢᱮᱱᱠᱷᱟᱱ ᱟᱵᱚ ᱟᱴᱷᱣᱤ ᱚᱱᱩᱥᱩᱪᱤ ᱨᱮ ᱚᱠᱟ ᱯᱟᱥ ᱟᱠᱟᱱ, ᱚᱱᱟ ᱟᱹᱰᱤ ᱥᱮ ᱟᱹᱰᱤ ᱥᱩᱫᱽᱫᱷᱚ ᱵᱷᱟᱥᱟ ᱠᱟᱱᱟ᱾ ᱡᱟᱦᱟᱱᱟᱜ ᱜᱟᱹᱞᱛᱤ ᱜᱮ ᱵᱟᱹᱱᱩᱜᱼᱟ, ᱡᱟᱦᱟᱱᱟᱜ ᱜᱮᱢ ᱨᱚᱲ, ᱡᱟᱦᱟᱱᱟᱜ ᱜᱮᱢ ᱢᱮᱱ ᱚᱞ, ᱚᱱᱟ ᱥᱩᱫᱽᱫᱷᱚ ᱥᱩᱫᱽᱫᱷᱚ ᱚᱞᱚᱜᱼᱟ᱾ ᱟᱨ ᱫᱮᱵᱽᱱᱟᱜᱚᱨᱤ ᱟᱨ ᱨᱳᱢᱟᱱ ᱫᱚ ᱪᱮᱫ ᱜᱮ ᱵᱟᱝ ᱚᱞᱚᱜᱼᱟ᱾ ᱟᱫᱚ ᱱᱤᱭᱟᱹ ᱱᱚᱣᱟ ᱚᱠᱟ ᱫᱚ ᱵᱷᱟᱨᱚᱛ ᱥᱚᱨᱠᱟᱨ ᱱᱚᱣᱟᱭ ᱢᱟᱱᱟᱣ ᱟᱠᱟᱫᱟ, ᱜᱚᱴᱟ ᱵᱷᱟᱨᱚᱛ ᱨᱮ ᱜᱚᱴᱟ ᱱᱚᱣᱟ ᱪᱟᱞᱟᱜ ᱠᱟᱱᱟ᱾ ᱟᱨ ᱤᱭᱩᱴᱩᱵᱽ, ᱱᱚᱣᱟ ᱱᱮᱴ ᱨᱮᱦᱚᱸ ᱡᱩᱫᱤᱢ ᱥᱟᱨᱪ ᱞᱮᱠᱷᱟᱡ ᱚᱞ ᱪᱤᱠᱤ ᱛᱮ ᱮᱠᱫᱚᱢ ᱩᱰᱩᱠᱚᱜ ᱠᱟᱱᱟ ᱟᱹᱰᱤ ᱥᱟᱯᱷᱟ ᱥᱟᱯᱷᱟ ᱠᱟᱛᱷᱟ᱾ ᱟᱫᱚ ᱤᱧ ᱫᱚ ᱱᱤᱱᱟᱹᱜ ᱜᱤᱧ ᱟᱨᱚᱡᱚᱜ ᱠᱟᱱᱟ, ᱱᱤᱱᱟᱹᱜ ᱜᱤᱧ ᱜᱚᱭᱟᱨᱚᱜ ᱠᱟᱱᱟ, ᱵᱚᱞᱮ ᱚᱠᱟ ᱯᱮ ᱵᱤᱨᱳᱫᱷᱤᱜ ᱠᱟᱱ ᱜᱤᱨᱡᱟᱹ ᱠᱚ, ᱟᱯᱮ ᱱᱚᱣᱟ ᱫᱩᱢᱠᱟᱹ ᱠᱚᱞᱮᱡᱽ ᱨᱮᱱ ᱯᱮ ᱞᱮᱠᱷᱟᱜ ᱠᱟᱱ ᱟᱭ ᱮ ᱵᱤ ᱮ ᱪᱤᱞᱤ ᱠᱚ, ᱱᱚᱣᱟ ᱠᱚᱫᱚ ᱦᱤᱲᱤᱧ ᱛᱟᱯᱮ ᱯᱮ᱾ ᱟᱨ ᱟᱯᱮᱭᱟᱜ ᱚᱠᱟ ᱤᱭᱟᱹ ᱠᱟᱱᱟ, ᱜᱤᱨᱡᱟᱹ ᱯᱟᱹᱨᱥᱤ ᱠᱟᱱ ᱛᱟᱯᱮᱭᱟ, ᱫᱮᱵᱽᱱᱟᱜᱚᱨᱤ ᱟᱨ ᱨᱳᱢᱟᱱ, ᱚᱱᱟ ᱫᱚ ᱚᱱᱛᱮ ᱜᱮ ᱪᱟᱞᱟᱜ ᱦᱚᱪᱚᱣᱟᱱ ᱜᱮ᱾ ᱢᱮᱱᱠᱷᱟᱱ ᱟᱞᱮᱭᱟᱜ ᱚᱞ ᱪᱤᱠᱤ ᱫᱚ ᱟᱞᱚᱯᱮ ᱜᱷᱤᱥᱲᱟᱣᱟ, ᱟᱞᱚᱯᱮ ᱵᱟᱹᱲᱤᱡᱟ᱾ ᱱᱚᱣᱟ ᱫᱚ ᱟᱵᱚᱣᱟᱜ ᱫᱤᱥᱚᱢ ᱨᱮᱭᱟᱜ ᱟᱹᱫᱤᱵᱟᱹᱥᱤ ᱠᱚᱣᱟᱜ ᱵᱷᱟᱥᱟ ᱠᱟᱱᱟ᱾ ᱱᱚᱣᱟ ᱜᱮ ᱢᱮᱱ ᱠᱟᱛᱮ ᱤᱧ ᱢᱮᱱᱮᱫ ᱠᱟᱱᱟ, ᱥᱟᱵᱫᱷᱟᱱᱚᱜ ᱯᱮ, ᱵᱤᱪᱟᱹᱨ ᱯᱮ᱾ ᱵᱚᱞᱮ ᱱᱚᱝᱠᱟᱱ ᱠᱟᱛᱷᱟ, ᱢᱮᱨᱤ ᱢᱩᱨᱢᱩ, ᱱᱩᱱᱟᱹᱜ ᱴᱟᱢ ᱪᱟᱦᱟᱵ ᱪᱟᱦᱟᱵ ᱨᱚᱲ ᱮᱫᱟ ᱵᱟᱝ, ᱱᱚᱣᱟ ᱤᱠᱟᱹ ᱠᱟᱛᱟᱢ᱾ ᱟᱨ ᱱᱚᱣᱟ ᱟᱵᱚ ᱡᱷᱟᱲᱠᱷᱚᱸᱰ ᱫᱤᱥᱚᱢ ᱨᱮ ᱟᱨ ᱱᱚᱣᱟ ᱥᱟᱱᱛᱟᱞ ᱯᱟᱨᱜᱟᱱᱟ ᱟᱞᱚᱢ ᱵᱚᱫᱱᱟᱢᱟ, ᱟᱞᱚᱢ ᱵᱟᱹᱲᱤᱡᱟ᱾ ᱱᱚᱝᱠᱟᱱ ᱠᱟᱛᱷᱟ ᱟᱞᱚᱢ ᱨᱚᱲᱟ, ᱥᱩᱫᱷᱟᱹᱨᱚᱜ ᱢᱮ, ᱥᱩᱫᱷᱟᱹᱨ ᱩᱛᱟᱹᱨᱚᱜ ᱢᱮ, ᱵᱟᱠᱷᱟᱱ ᱱᱚᱣᱟ ᱨᱮᱭᱟᱜ ᱜᱩᱱ ᱟᱨ ᱪᱚᱞᱚᱱ ᱫᱚᱞᱟᱝ ᱵᱩᱡᱷᱟᱹᱣ ᱦᱚᱪᱚ ᱢᱮᱭᱟ᱾ ᱚᱞᱪᱤᱠᱤ ᱢᱩᱨᱫᱟᱵᱟᱫ, ᱚᱞᱪᱤᱠᱤ ᱞᱮ ᱱᱮ ᱢᱮᱱ ᱠᱟᱛᱮ ᱤᱧ ᱢᱩᱪᱟᱹᱫ ᱮᱫᱟ᱾ ᱟᱪᱪᱷᱟ, ᱴᱷᱤᱠ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱟᱹᱵᱩᱫᱷᱚᱱ ᱥᱚᱨᱮᱱ, ᱱᱚᱣᱟ ᱯᱨᱚᱠᱷᱚᱸᱰ ᱯᱟᱨᱜᱟᱱᱟ ᱠᱟᱱ ᱛᱟᱵᱚᱱᱟᱹᱧ᱾ ᱪᱮᱫ ᱨᱮ? ᱱᱚᱣᱟ ASA, ᱢᱟᱱᱮ ᱥᱟᱞᱠᱷᱟ ᱢᱩᱨᱢᱩ ᱥᱮᱫ ᱠᱷᱚᱡ ᱱᱚᱣᱟ᱾ ᱟᱨ ᱚᱞᱪᱤᱠᱤ ᱥᱮᱫ ᱠᱷᱚᱱ ᱟᱹᱰᱤ ᱫᱩᱞᱟᱹᱲ ᱱᱚᱣᱟ ᱨᱮ ᱢᱮᱱᱟᱜᱼᱟ᱾ ᱚᱞᱪᱤᱠᱤ ᱵᱤᱨᱳᱫᱷᱤ ᱢᱩᱨᱫᱟᱵᱟᱫ᱾